ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱢᱟᱹᱡᱷᱤ ᱦᱚᱯᱚᱱ ᱠᱟᱱᱟ ᱵᱚᱱ, ᱯᱟᱨᱜᱟᱱᱟ ᱦᱚᱯᱚᱱ ᱠᱟᱱᱟ ᱵᱚᱱ᱾ ᱛᱮᱦᱮᱧ ᱱᱚᱝᱠᱟ ᱞᱮ ᱨᱚᱲ ᱦᱚᱴᱚ ᱠᱟᱫᱟ, ᱡᱟᱦᱟᱸ ᱨᱮ ᱡᱩᱫᱤ ᱟᱵᱚ ᱟᱭᱳ ᱥᱮ ᱟᱵᱚᱨᱮᱱ ᱵᱤᱴᱤ ᱡᱩᱫᱤ ᱡᱟᱦᱟᱸᱭ ᱠᱚ ᱱᱤᱨᱡᱟᱛᱚᱱ ᱠᱚᱣᱟ, ᱤᱧᱟᱹᱜ ᱠᱟᱛᱷᱟ ᱤᱧᱟᱹᱜ ᱞᱟᱹᱭ ᱛᱤᱧ ᱞᱟᱹᱭᱫᱟ, ᱥᱮ ᱱᱚᱝᱠᱟ ᱠᱚ ᱟᱵᱚ ᱠᱚ ᱫᱚᱨᱥᱚᱱ ᱵᱚᱱᱟ, ᱛᱟᱦᱚᱞᱮ ᱤᱧ ᱚᱠᱚᱭᱟᱜ ᱯᱟᱨᱢᱤᱥᱚᱱ ᱫᱚᱨᱠᱟᱨ ᱵᱟᱹᱱᱩᱜᱼᱟ᱾ ᱡᱟᱦᱟᱸᱭ ᱜᱮ ᱚᱱᱠᱟᱭ ᱠᱟᱹᱢᱤᱭᱟᱭ, ᱩᱱᱤ ᱦᱚᱲᱟᱜ ᱜᱮ ᱛᱤ ᱠᱟᱴᱟ ᱨᱟᱹᱯᱩᱫ ᱛᱟᱭ ᱯᱮ, ᱟᱨ ᱛᱟᱨᱯᱚᱨᱮ ᱯᱚᱭᱥᱟ ᱴᱷᱮᱱ ᱵᱚᱱ ᱪᱟᱞᱟᱜᱼᱟ᱾ ᱚᱠᱚᱭᱟᱜ ᱠᱚᱭᱯᱷᱤᱭᱚᱛ ᱵᱚᱱ ᱢᱚᱱᱮᱭᱟ? ᱫᱩᱠ ᱦᱚᱸ ᱵᱩᱡᱷᱟᱹᱜ ᱠᱟᱱᱟ, ᱦᱟᱹᱱᱤ ᱠᱩᱸᱭᱰᱤ ᱢᱤᱨᱩ ᱵᱟ ᱧᱟᱢ ᱞᱮᱫᱮ ᱜᱮᱭᱟ ᱠᱚ, ᱢᱤᱫᱴᱟᱝ ᱠᱟᱴᱟ ᱦᱚᱸ ᱵᱟᱠᱚ ᱨᱟᱹᱯᱩᱫ ᱫᱟᱲᱮᱭᱟᱜ ᱛᱟᱭᱟ, ᱢᱤᱫᱴᱟᱝ ᱛᱤ ᱦᱚᱸ ᱵᱟᱠᱚ ᱨᱟᱹᱯᱩᱫ ᱫᱟᱲᱮᱭᱟᱜ ᱛᱟᱭᱟ᱾ ᱩᱱᱤ ᱢᱚᱱᱳᱡᱽ ᱯᱟᱞᱟ ᱪᱮᱫ ᱨᱮ ᱟᱵᱚ ᱵᱚᱱ ᱡᱚᱢ ᱦᱟᱨᱟ ᱟᱠᱟᱱᱟ? ᱟᱵᱚ ᱡᱩᱫᱤ ᱢᱟᱹᱡᱷᱤ ᱦᱚᱯᱚᱱ ᱠᱟᱱᱟ ᱵᱚᱱ, ᱟᱵᱚ ᱯᱟᱨᱜᱟᱱᱟ ᱦᱚᱯᱚᱱ ᱠᱟᱱᱟ ᱵᱚᱱ, ᱛᱮᱦᱮᱧ ᱠᱷᱚᱱ ᱟᱵᱚ ᱱᱚᱣᱟ ᱵᱤᱨᱵᱷᱩᱢ ᱨᱤᱧ ᱞᱟᱹᱭ ᱦᱚᱴᱚ ᱠᱟᱜ ᱠᱟᱱᱟ, ᱟᱹᱭᱤᱱ ᱨᱮ ᱡᱟ ᱦᱩᱭᱩᱜ ᱦᱩᱭᱩᱜᱼᱟ, ᱚᱱᱠᱟᱱ ᱡᱟᱦᱟᱸᱭ ᱩᱱᱠᱩ ᱢᱚᱱᱳᱡᱽ ᱯᱟᱞ ᱞᱮᱠᱟᱱ ᱦᱚᱲ ᱫᱚ ᱛᱤ ᱟᱨ ᱠᱟᱴᱟ ᱫᱚ ᱟᱜᱮ ᱥᱟᱢᱟᱜ ᱛᱟᱠᱚ ᱯᱮ, ᱟᱨ ᱥᱟᱢᱟᱜ ᱠᱟᱛᱮ ᱟᱵᱚ ᱜᱮ ᱠᱳᱨᱴ ᱠᱟᱛᱮ ᱠᱳᱨᱴ ᱨᱮ ᱵᱚᱱ ᱤᱫᱤ ᱦᱚᱴᱚ ᱠᱟᱜᱼᱟ᱾ ᱟᱨ ᱡᱚᱡᱽ ᱥᱟᱦᱮᱵ ᱵᱚᱱ ᱢᱮᱛᱟᱭᱟ, ᱡᱚᱡᱽ ᱥᱟᱦᱮᱵ ᱢᱟ ᱟᱹᱭᱤᱱᱤ ᱠᱟᱴᱟᱭ ᱨᱟᱹᱯᱩᱫ ᱟᱠᱟᱫ ᱛᱟᱭᱟ, ᱚᱱᱟ ᱠᱷᱟᱹᱛᱤᱨ ᱛᱮ ᱪᱮᱫ ᱥᱟᱡᱟᱢ ᱮᱢᱟᱹᱧᱟ ᱮᱢᱟᱹᱧ ᱢᱮ᱾ ᱢᱮᱱᱠᱷᱟᱱ ᱱᱚᱣᱟ ᱞᱟᱹᱜᱤᱫ ᱛᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱟᱵᱚ ᱫᱚ ᱢᱤᱫᱴᱟᱝ ᱜᱮ ᱨᱚᱲ, ᱮᱠᱷᱚᱱᱳ ᱟᱵᱚᱣᱟᱜ ᱛᱤ ᱟᱨ ᱠᱟᱴᱟ ᱵᱟᱝ ᱧᱟᱢ ᱞᱮᱱᱟ᱾ ᱟᱵᱚ ᱥᱚᱢᱟᱡᱽ ᱨᱮ ᱢᱮᱱᱟᱜᱼᱟ, ᱥᱟᱱᱛᱟᱲ ᱥᱚᱢᱟᱡᱽ ᱨᱮ ᱡᱟᱸᱜᱚ ᱡᱟᱝ ᱛᱚᱨᱟ ᱡᱷᱚᱛᱚᱨᱟ ᱡᱟᱞᱮ ᱞᱮ ᱪᱟᱹᱭᱟ᱾ ᱟᱹᱞᱤᱧ ᱢᱟᱹᱡᱷᱤ ᱵᱟᱵᱟ, ᱟᱞᱮ ᱛᱷᱟᱱᱟ ᱚᱱᱟ ᱜᱮᱞᱮ ᱞᱟᱹᱭ ᱟᱠᱟᱫᱮᱭᱟ, ᱵᱟᱨᱭᱟ ᱛᱤ ᱵᱟᱨᱭᱟ ᱡᱟᱸᱜᱟ ᱚᱠᱟᱨᱮᱢ ᱦᱚᱪᱚ ᱟᱠᱟᱫᱟ, ᱚᱠᱟᱨᱮ ᱢᱮᱱᱟᱜᱼᱟ? ᱮᱠᱫᱚᱢ ᱯᱟᱸᱡᱟ ᱩᱰᱩᱠ ᱢᱮ᱾ ᱵᱟᱠᱷᱟᱱ ᱫᱚ ᱟᱞᱮᱭᱟᱜ ᱱᱚᱝᱠᱟ ᱜᱮ ᱞᱟᱹᱲᱦᱟᱹᱭ ᱟᱨ ᱞᱟᱹᱲᱦᱟᱹᱭ ᱜᱮᱞᱮ ᱛᱟᱦᱮᱱᱟ᱾ ᱡᱟᱭᱦᱳᱠ, ᱟᱫᱚ ᱵᱮᱥᱤ ᱵᱟᱹᱧ ᱞᱟᱹᱭ ᱛᱟᱵᱚᱱᱟ᱾ ᱛᱮᱦᱮᱧ ᱟᱵᱚ ᱴᱷᱮᱱ ᱟᱨᱦᱚᱸ ᱟᱵᱚᱭᱤᱡ ᱫᱤᱥᱚᱢ ᱯᱚᱱᱚᱛ ᱯᱟᱨᱜᱟᱱᱟ ᱢᱮᱱᱟᱭᱟ ᱵᱤᱡᱚᱭ ᱪᱚᱱᱫᱨᱚ ᱥᱚᱨᱮᱱ, ᱩᱱᱤ ᱵᱤᱥᱛᱟᱨᱤ ᱵᱷᱟᱵᱛᱮ ᱞᱟᱹᱭ ᱟᱵᱚᱱᱟᱭ ᱟᱵᱚ SDO, SDPO ᱴᱷᱮᱱ ᱪᱮᱫ ᱪᱮᱫ ᱞᱮ ᱜᱟᱞᱢᱟᱨᱟᱣ ᱠᱮᱫᱟ᱾ ᱢᱟ ᱮᱱᱠᱷᱟᱱ ᱟᱸᱡᱚᱢ ᱛᱟᱵᱚᱱ ᱯᱮ᱾ ᱢᱟ ᱱᱤᱭᱟᱹ ᱠᱟᱛᱷᱟ ᱞᱟᱹᱭ ᱠᱟᱛᱮ ᱜᱮ ᱢᱩᱪᱟᱹᱫ ᱠᱮᱫ ᱛᱟᱵᱚᱱᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱵᱚᱨᱮᱱ ᱫᱤᱥᱚᱢ ᱜᱚᱰᱮᱛ ᱵᱟᱵᱟ ᱰᱚᱠᱴᱚᱨ ᱮᱢ ᱥᱚᱨᱮᱱ ᱥᱮ ᱢᱚᱝᱜᱚᱞ ᱥᱚᱨᱮᱱ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾